ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱟᱨ ᱧᱤᱫᱟᱹ ᱟᱹᱰᱤ ᱥᱚᱠᱛᱚ ᱩᱫᱽᱜᱟᱹᱨ ᱠᱟᱱ ᱛᱟᱦᱮᱱᱟ, ᱛᱚ ᱛᱮᱦᱮᱧ ᱫᱚ ᱚᱱᱟ ᱠᱷᱟᱹᱛᱤᱨ ᱠᱩᱭᱴᱩ ᱛᱮᱜᱮ ᱡᱟᱹᱯᱤᱫ ᱦᱩᱭ ᱠᱟᱱ ᱛᱟᱦᱮᱱᱟ᱾ ᱧᱤᱫᱟᱹ ᱠᱟᱨᱮᱱᱴ ᱜᱮ ᱵᱟᱭ ᱛᱟᱦᱮᱸ ᱞᱮᱱᱟ᱾ ᱛᱚ ᱠᱟᱨᱮᱱᱴ ᱱᱚᱜᱼᱚᱭ ᱥᱮᱛᱟᱜ ᱥᱮᱛᱟᱜ ᱢᱟᱱᱮ 2 ᱵᱟᱡᱮ ᱥᱮ 1 ᱵᱟᱡᱮ ᱤᱱᱠᱟᱹ ᱦᱮᱡ ᱟᱠᱟᱱ ᱛᱟᱦᱮᱱᱟ᱾ ᱛᱚ ᱚᱱᱟ ᱠᱷᱟᱹᱛᱤᱨ ᱛᱮᱦᱮᱧ ᱫᱚ ᱯᱩᱨᱟᱹ ᱠᱩᱭᱴᱩ ᱛᱮᱜᱮ ᱡᱟᱹᱯᱤᱫ ᱦᱩᱭ ᱠᱟᱱ ᱛᱟᱦᱮᱱᱟ᱾ ᱯᱩᱨᱟᱹ ᱟᱹᱰᱤ ᱥᱚᱠᱛᱚ ᱧᱤᱫᱟᱹ ᱩᱫᱽᱜᱟᱹᱨ ᱠᱟᱱ ᱛᱟᱦᱮᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5:30 ᱵᱟᱡᱮ᱾ ᱛᱚ ᱛᱮᱦᱮᱧ ᱫᱚ ᱞᱚᱜᱚᱱ ᱫᱷᱟᱨᱟ ᱜᱮ ᱵᱮᱨᱮᱫ ᱦᱩᱭ ᱠᱟᱱᱟ᱾ ᱪᱚᱞᱚ ᱵᱟᱦᱨᱮ ᱥᱮᱱ᱾ ᱴᱟᱭᱤᱢ ᱦᱩᱭᱩᱜ ᱠᱟᱱᱟ ᱱᱚᱜᱼᱚᱭ ᱥᱮᱛᱟᱜ ᱨᱮᱱᱟᱜ 5:35᱾ ᱪᱮᱫ ᱮᱢ ᱪᱤᱠᱟᱹᱭᱟ? ᱦᱟᱹᱠᱩᱧ ᱪᱟᱞᱟᱜ ᱠᱟᱱᱟ᱾ ᱩᱱᱟᱹᱜ ᱰᱷᱮᱨ ᱦᱟᱹᱠᱩ? ᱥᱮᱛᱟᱜ ᱨᱮ ᱛᱤᱱᱟᱹᱜ ᱰᱷᱮᱨ ᱦᱟᱹᱠᱩ ᱞᱮ ᱜᱚᱡ ᱟᱠᱟᱫ ᱠᱚᱣᱟ, ᱧᱮᱞ ᱠᱚᱯᱮ᱾ ᱱᱩᱠᱩ ᱫᱚ ᱥᱟᱞᱟᱭᱮᱫ ᱠᱚᱣᱟ ᱱᱚᱛᱮ ᱨᱮ᱾ ᱫᱟᱢ ᱵᱟᱠᱷᱨᱟ᱾ ᱚᱠᱚᱭ ᱜᱚᱡ? ᱵᱟᱵᱟ ᱜᱚᱡ ᱟᱹᱜᱩ ᱠᱟᱜᱼᱟ᱾ ᱱᱚᱛᱮ ᱨᱮ ᱱᱩᱠᱩ ᱫᱚ ᱤᱧ ᱵᱟᱠᱷᱨᱟ ᱠᱚ ᱵᱟᱪᱷᱟᱣ ᱟᱠᱟᱫ ᱠᱚᱣᱟ ᱨᱟᱯᱟᱜ ᱠᱚ ᱞᱟᱹᱜᱤᱫ᱾ ᱟᱢ ᱟᱨ ᱵᱤᱴᱤ᱾ ᱵᱤᱴᱤ ᱦᱟᱹᱠᱩ ᱵᱟᱭ ᱡᱚᱢ ᱠᱚᱣᱟ, ᱨᱟᱯᱟᱜ ᱠᱚ ᱵᱟᱭ ᱡᱚᱢ ᱠᱚᱣᱟ᱾ ᱟᱨ ᱱᱩᱠᱩ ᱫᱚ ᱵᱷᱟᱡᱟ ᱠᱚᱣᱟ ᱵᱚᱱ ᱥᱮ ᱨᱚᱦᱚᱲ ᱠᱚᱣᱟ ᱵᱚᱱ? ᱵᱷᱟᱡᱟ ᱦᱚᱸ ᱨᱚᱦᱚᱲ ᱦᱚᱸ᱾ ᱡᱚᱛᱚ ᱜᱮ᱾ ᱱᱚᱛᱮ ᱨᱮ ᱟᱭᱳ ᱟᱨ ᱦᱟᱹᱠᱩᱭ ᱨᱟᱯᱟᱜᱮᱫ ᱠᱚᱜᱮ ᱯᱟᱞᱮᱫ᱾ ᱨᱟᱯᱟᱜᱮᱫ ᱠᱚᱣᱟ? ᱵᱟᱵᱟ ᱵᱟᱠᱷᱨᱟ᱾ ᱱᱩᱜᱼᱩ ᱱᱩᱠᱩ ᱫᱚ ᱪᱤᱞᱤ ᱦᱟᱹᱠᱩ ᱠᱟᱱᱟ? ᱱᱩᱜᱼᱩ ᱪᱤᱞᱤ ᱦᱟᱹᱠᱩ ᱪᱚ? ᱱᱩᱜᱼᱩ ᱱᱩᱭ ᱚᱠᱟ ᱞᱮᱠᱟᱱ ᱦᱟᱹᱠᱩ ᱠᱟᱱᱟ? ᱪᱟᱯᱴᱟ ᱜᱮᱭᱟ᱾ ᱱᱩᱜᱼᱩ, ᱱᱩᱜᱼᱩ᱾ ᱠᱷᱳᱭ ᱠᱟᱱ ᱠᱚ᱾ ᱥᱮᱛᱟᱜ ᱨᱮ ᱪᱟᱞᱟᱣ ᱞᱮᱱᱟ ᱵᱟᱵᱟ? ᱥᱮ ᱧᱩᱛ ᱧᱩᱛ ᱛᱮ? 3ᱴᱟ ᱥᱮᱱ᱾ 3ᱴᱟ ᱥᱮᱱ? ᱯᱩᱨᱟᱹ ᱵᱷᱳᱨ ᱵᱷᱳᱨ ᱛᱮ ᱵᱟᱵᱟ ᱪᱟᱞᱟᱣ ᱞᱮᱱ ᱛᱟᱦᱮᱱᱟ ᱜᱟᱰᱟ᱾ 3 ᱵᱟᱡᱮ ᱥᱮᱱ ᱨᱮ ᱵᱮᱨᱮᱫ ᱠᱟᱛᱮ ᱜᱟᱰᱟᱭ ᱪᱟᱞᱟᱣ ᱟᱠᱟᱱ ᱛᱟᱦᱮᱱᱟ᱾ ᱟᱨ ᱯᱩᱨᱟᱹ ᱟᱹᱰᱤ ᱰᱷᱮᱨ ᱦᱟᱹᱠᱩᱭ ᱜᱚᱡ ᱟᱹᱜᱩ ᱟᱠᱟᱫ ᱠᱚᱣᱟ᱾ 2 ᱠᱤᱞᱳ ᱜᱟᱱ ᱫᱚᱠᱚ ᱦᱩᱭᱩᱜᱼᱟ ᱯᱟᱞᱮ᱾ ᱜᱟᱰᱟ ᱠᱟᱹᱡ ᱵᱟᱱ ᱧᱚᱜ ᱟᱠᱟᱱᱟ ᱥᱮ, ᱛᱚ ᱫᱚᱢᱮ ᱦᱟᱹᱠᱩ ᱠᱚ ᱧᱟᱢᱚᱜ ᱠᱟᱱᱟ᱾ ᱯᱩᱨᱟᱹ ᱦᱩᱭᱩᱜ ᱟᱠᱚ, 2 ᱠᱤᱞᱳ ᱜᱟᱱ ᱫᱚᱠᱚ ᱦᱩᱭᱩᱜ ᱟᱠᱚ᱾ ᱵᱤᱴᱤ ᱚᱠᱟᱭᱮᱱᱟᱭ? ᱵᱟᱹᱫᱽ ᱟᱹᱥᱩᱜ ᱠᱟᱱᱟ᱾ ᱥᱟᱵᱚᱱ ᱤᱫᱤᱭᱟᱭ ᱢᱮ ᱫᱚ᱾ ᱵᱤᱴᱤ ᱚᱠᱟᱭᱮᱱᱟᱭ? ᱥᱟᱵᱚᱱ ᱤᱫᱤᱭᱟᱭ ᱦᱩᱭᱩᱜᱼᱟ, ᱱᱚᱛᱮ ᱨᱮ ᱵᱨᱟᱥᱚᱜ ᱠᱟᱱᱟ ᱯᱟᱞᱮ᱾ ᱪᱮᱫ ᱮᱢ ᱪᱤᱠᱟᱹᱭᱟ? ᱱᱚᱛᱮ ᱨᱮ ᱵᱨᱟᱥ ᱢᱮᱱᱛᱮ ᱚᱰᱚᱠ ᱠᱟᱱᱟ, ᱵᱟᱭ ᱵᱨᱟᱥ ᱠᱟᱱ ᱛᱚ᱾ ᱪᱚᱞᱚ ᱵᱨᱟᱥᱚᱜ ᱢᱮ ᱞᱟᱜᱟ᱾ ᱟᱹᱣᱨᱤᱢ ᱵᱨᱟᱥᱚᱜ ᱜᱮ? ᱟᱨ ᱠᱚᱞᱜᱮᱴ ᱛᱟᱢ ᱫᱚ ᱚᱠᱟᱭᱮᱱᱟ? ᱪᱚᱞᱚ ᱞᱚᱜᱚᱱ ᱵᱨᱟᱥᱚᱜ ᱢᱮ, ᱪᱚᱞᱚ᱾ ᱪᱚᱞᱚ᱾ ᱦᱩᱛᱩᱢᱚᱜ ᱢᱮ, ᱪᱚᱞᱚ ᱞᱚᱜᱚᱱ ᱞᱚᱜᱚᱱ᱾ ᱩᱞ ᱯᱩᱨᱟᱹ ᱟᱹᱰᱤ ᱥᱚᱠᱛᱚ ᱵᱤᱞᱤ ᱟᱠᱟᱱᱟ᱾ ᱧᱩᱨ ᱜᱤᱰᱤᱜ ᱠᱟᱱᱟ, ᱚᱠᱚᱭ ᱦᱚᱸ ᱵᱟᱠᱚ ᱦᱟᱞᱟᱝᱟ᱾ ᱱᱚᱣᱟ ᱠᱚᱨᱮ ᱯᱩᱨᱟᱹ ᱧᱩᱨ ᱠᱟᱱᱟ ᱜᱟᱫᱟ᱾ ᱚᱱᱟ ᱵᱮᱥ ᱜᱮᱭᱟ᱾ ᱪᱚᱞᱚ᱾ ᱮᱭ ᱵᱮᱴᱟ, ᱱᱟᱛᱮ ᱠᱚᱭᱚᱜ, ᱱᱟᱛᱮ, ᱱᱟᱛᱮ, ᱱᱟᱛᱮ᱾ ᱟᱢ ᱫᱚ ᱧᱩᱛ ᱨᱮ ᱵᱮᱨᱮᱫ ᱠᱟᱱᱟᱢ ᱥᱮ? ᱚᱠᱚᱭ ᱴᱷᱮᱱ ᱮᱢ ᱦᱮᱡ ᱠᱟᱱᱟᱢ? ᱥᱮᱛᱟᱜ ᱠᱷᱚᱱᱮ ᱫᱟᱬᱟᱱ ᱠᱟᱱᱟ᱾ ᱫᱮᱞᱟ, ᱤᱧ ᱴᱷᱮᱱ ᱮᱢ᱾ ᱫᱮᱞᱟ, ᱫᱮᱞᱟ, ᱫᱮᱞᱟ᱾ ᱦᱤᱡᱩᱜ᱾ ᱵᱟᱭ ᱦᱮᱢ᱾ ᱱᱚᱛᱮ ᱠᱚᱭᱚᱜ ᱢᱮᱥᱮ, ᱵᱟᱭ ᱠᱚᱭᱚᱜᱟ, ᱠᱚᱭᱚᱜ ᱜᱮ᱾ ᱦᱳᱭ, ᱵᱮᱴᱟ᱾ ᱮᱭ, ᱪᱮᱫ ᱪᱤᱠᱟᱹᱭᱟ? ᱵᱤᱴᱤ ᱢᱟ, ᱵᱤᱴᱤ ᱞᱟᱸᱫᱟ ᱦᱚᱪᱚᱭ ᱢᱟ᱾ ᱵᱟᱹᱦᱩ᱾ ᱵᱟᱹᱦᱩ᱾ ᱱᱩᱠᱩ ᱥᱤᱢ ᱫᱚ ᱡᱚᱢᱟᱜ ᱵᱟᱯᱮ ᱮᱢ ᱠᱟᱜ ᱠᱚᱣᱟ? ᱚᱠᱟᱨᱮ ᱪᱟᱣᱞᱮ ᱢᱮᱱᱟᱜᱼᱟ? ᱱᱚᱣᱟ ᱵᱚᱥᱛᱟ ᱨᱮ? ᱱᱚᱜᱼᱚᱭ᱾ ᱥᱚᱸᱜᱮ ᱠᱚ ᱫᱟᱹᱲ ᱦᱤᱡᱩᱜᱼᱟ᱾ ᱯᱟᱣᱨᱟ ᱦᱚᱸᱠᱚ ᱦᱤᱡᱩᱜ ᱠᱟᱱᱟ᱾ ᱩᱱᱤ ᱫᱚ ᱟᱡ ᱨᱮᱱ ᱦᱚᱯᱚᱱ ᱠᱟᱱ ᱜᱮᱭᱟ ᱠᱚ ᱥᱮ? ᱦᱮᱸ, ᱞᱟᱜᱟᱭᱮᱫ ᱠᱚᱫᱚ᱾ ᱪᱮᱫ ᱞᱮᱠᱟ ᱜᱮᱨᱮᱫ ᱠᱚᱣᱟ ᱮᱠᱫᱚᱢ, ᱟᱡ ᱨᱮᱱ ᱦᱚᱯᱚᱱ ᱠᱟᱱ ᱜᱮᱭᱟ ᱠᱚ᱾